ᱛᱮᱦᱮᱧᱟᱜ ᱱᱚᱣᱟ ᱢᱚᱧᱪᱚ ᱨᱮᱠᱤᱱ ᱦᱮᱡ ᱥᱮᱴᱮᱨ ᱟᱠᱟᱱ ᱟᱹᱰᱤ ᱢᱟᱱ ᱢᱟᱱᱚᱛᱟᱱ ᱟᱵᱚᱨᱮᱱ ᱥᱮᱸᱜᱮᱞ ᱚᱵᱷᱤᱭᱟᱱ ᱨᱮᱱ ᱱᱮᱥᱱᱟᱞ ᱯᱨᱮᱥᱤᱰᱮᱱᱴ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱨ ᱩᱱᱤ ᱨᱮᱱ ᱟᱹᱰᱤ ᱢᱟᱱᱚᱛᱤᱭᱟᱹ ᱚᱲᱟᱜ ᱦᱚᱲ ᱛᱟᱭ, ᱟᱨ ᱟᱵᱚᱣᱟᱜ ᱱᱟᱣᱟ ᱜᱮ ᱵᱟᱸᱫᱷᱟᱣ ᱟᱠᱟᱱ Adivasi Welfare and Development Council ᱥᱮᱫ ᱠᱷᱚᱱ ᱟᱹᱰᱤ ᱟᱭᱢᱟ ᱢᱟᱱᱚᱛ ᱟᱨ ᱫᱩᱞᱟᱹᱲ ᱡᱚᱦᱟᱨᱤᱧ ᱮᱢᱟᱵᱚᱱ ᱠᱟᱱᱟ᱾ ᱨᱟᱹᱥᱠᱟᱹᱜ ᱠᱟᱱᱟ ᱵᱚᱱ ᱛᱤᱦᱤᱧ ᱱᱚᱣᱟ ᱯᱷᱟᱭᱞᱟ ᱵᱟᱹᱭᱥᱤ ᱨᱮ ᱛᱷᱚᱲᱟ ᱞᱟᱦᱟ ᱜᱮ ᱟᱵᱚᱨᱮᱱ ᱫᱤᱥᱚᱢ ᱜᱚᱢᱠᱮ ᱟᱹᱰᱤ ᱢᱟᱱᱚᱛᱟᱱ ᱥᱟᱞᱠᱷᱟᱱ ᱢᱩᱨᱢᱩ ᱢᱚᱦᱟᱥᱚᱭ ᱟᱹᱰᱤ ᱫᱟᱢᱟᱱᱟᱜ ᱠᱟᱛᱷᱟ ᱠᱚᱭ ᱜᱟᱯᱟᱞᱢᱟᱨᱟᱣᱮᱫ ᱵᱚᱱᱟ᱾ ᱟᱹᱰᱤ ᱟᱭᱢᱟ ᱥᱤᱠᱷᱟᱹᱣᱱᱟ ᱠᱟᱛᱷᱟ ᱠᱚ ᱛᱟᱦᱮᱸ ᱠᱟᱱᱟ᱾ ᱚᱱᱮ ᱚᱠᱟ ᱠᱟᱛᱷᱟ ᱠᱚᱫᱚ ᱟᱵᱚᱣᱟᱜ ᱫᱟᱨᱟᱠᱟᱱ ᱡᱤᱭᱚᱱ ᱨᱮ, ᱫᱟᱨᱟᱠᱟᱱ ᱡᱤᱱᱫᱜᱤ ᱨᱮ ᱢᱟᱨᱟᱝ ᱜᱚᱲᱚ ᱦᱩᱭᱩᱜ ᱛᱟᱵᱚᱱ᱾ ᱡᱟᱹᱨᱩᱲ ᱜᱮ ᱩᱱᱤᱭᱟᱜ ᱠᱟᱛᱷᱟ ᱠᱚ ᱟᱵᱚᱣᱟᱜ ᱢᱤᱢᱤᱫ ᱚᱱᱛᱚᱨ ᱠᱚᱨᱮ ᱵᱚᱱ ᱨᱮᱵᱮᱫ ᱫᱚᱦᱚ ᱟᱠᱟᱫᱟ᱾ ᱟᱨ ᱫᱟᱨᱟᱠᱟᱱ ᱫᱤᱱ ᱠᱚᱨᱮ ᱩᱱᱤᱭᱟᱜ ᱚᱱᱟ ᱢᱚᱡᱽ ᱥᱚᱞᱦᱟ ᱥᱮ ᱥᱚᱯᱚᱞᱦᱟᱭ ᱮᱢᱟᱫ ᱵᱚᱱ ᱞᱮᱠᱟᱛᱮ ᱡᱮᱢᱚᱱ ᱵᱚᱱ ᱞᱟᱦᱟ ᱪᱟᱞᱟᱣ ᱫᱟᱲᱮᱭᱟᱜ᱾ ᱥᱟᱹᱨᱤᱜᱮ ᱟᱹᱰᱤ ᱢᱟᱨᱟᱝ ᱠᱟᱛᱷᱟ ᱠᱟᱱᱟ ᱱᱚᱣᱟ ᱫᱚ᱾ ᱡᱮᱞᱮᱠᱟ ᱢᱤᱫᱴᱮᱱ ᱡᱟᱹᱛ ᱛᱟᱦᱮᱱ ᱠᱷᱟᱱ ᱚᱱᱟ ᱡᱟᱹᱛ ᱨᱮᱭᱟᱜ ᱯᱟᱹᱨᱥᱤ ᱛᱟᱦᱮᱱ ᱡᱟᱹᱨᱩᱲᱟ, ᱚᱱᱟ ᱡᱟᱹᱛ ᱨᱮᱭᱟᱜ ᱫᱷᱚᱨᱚᱢ ᱛᱟᱦᱮᱱ ᱡᱟᱹᱨᱩᱲᱟ, ᱞᱮᱜᱽ ᱟᱪᱟᱨ ᱟᱹᱨᱤᱪᱟᱹᱞᱤ ᱛᱟᱦᱮᱱ ᱡᱟᱹᱨᱩᱲᱟ, ᱟᱨ ᱚᱱᱠᱟ ᱛᱮᱜᱮ ᱚᱱᱟ ᱡᱟᱹᱛ ᱨᱮᱱ ᱠᱚᱫᱚ ᱢᱤᱫᱴᱮᱱ ᱡᱟᱹᱛ ᱢᱮᱱᱛᱮ ᱱᱚᱣᱟ ᱫᱤᱥᱚᱢ ᱨᱮᱠᱚ ᱵᱤᱠᱟᱹᱣ ᱫᱟᱲᱮᱭᱟᱜᱼᱟ᱾ ᱛᱮᱦᱮᱧ ᱚᱱᱟ ᱠᱚ ᱠᱟᱛᱷᱟ ᱢᱚᱡᱽ ᱮ ᱥᱚᱞᱦᱟᱣ ᱟᱠᱟᱫ ᱵᱚᱱᱟ᱾ ᱟᱨ ᱮᱥᱠᱟᱨ ᱟᱵᱚ ᱟᱥᱟᱢ ᱫᱤᱥᱚᱢ ᱢᱚᱛᱚ ᱫᱚ ᱵᱟᱝ, ᱜᱚᱴᱟ ᱵᱷᱟᱨᱚᱛ ᱫᱤᱥᱚᱢ ᱨᱮ ᱟᱵᱚᱨᱮᱱ ᱥᱟᱞᱠᱷᱟᱱ ᱢᱩᱨᱢᱩ ᱜᱚᱢᱠᱮ ᱦᱚᱛᱮᱛᱮ ᱚᱠᱟ ᱞᱟᱲᱟᱣᱱᱟ ᱮᱦᱚᱵ ᱟᱠᱟᱱ, ᱡᱟᱹᱨᱩᱲ ᱜᱮ ᱢᱤᱫ ᱫᱤᱱ ᱦᱤᱞᱳᱜ ᱢᱚᱡᱽ ᱢᱤᱫᱴᱮᱱ ᱯᱷᱚᱞᱟᱯᱷᱚᱞ ᱵᱚᱱ ᱧᱟᱢ ᱫᱟᱲᱮᱭᱟᱜᱼᱟ, ᱚᱱᱟ ᱟᱥ ᱵᱚᱱ ᱫᱚᱦᱚᱭᱮᱫ ᱠᱟᱱᱟ᱾ ᱛᱮᱦᱮᱧ ᱜᱚᱴᱟ ᱵᱷᱟᱨᱚᱛ ᱨᱮᱱ ᱥᱟᱱᱛᱟᱞ ᱵᱚᱭᱦᱟ ᱠᱚ, ᱟᱹᱫᱤᱵᱟᱹᱥᱤ ᱵᱚᱭᱦᱟ ᱠᱚ ᱩᱭᱦᱟᱹᱨᱮᱫ ᱵᱚᱱ ᱠᱟᱱᱟ᱾ ᱵᱟᱰᱟᱭ ᱜᱮᱭᱟᱵᱚᱱ, ᱟᱵᱚᱣᱟᱜ ᱱᱚᱣᱟ ᱵᱷᱟᱨᱚᱛ ᱵᱚᱨᱥᱚ ᱨᱮ ᱥᱟᱹᱨᱤᱜᱮ ᱟᱹᱰᱤ ᱚᱠᱚᱡ ᱞᱤᱰᱟᱨ ᱠᱚ ᱢᱮᱱᱟᱜ ᱠᱚ ᱛᱟᱵᱚᱱᱟ᱾ ᱚᱱᱮ ᱚᱠᱚᱭ ᱫᱚ ᱛᱮᱦᱮᱧ ᱟᱹᱰᱤ ᱫᱟᱢᱟᱱᱟᱜ ᱪᱮᱭᱟᱨ ᱠᱚᱨᱮ ᱠᱚ ᱫᱩᱲᱩᱵ ᱟᱠᱟᱱ ᱛᱟᱵᱚᱱ, ᱢᱚᱡᱽ ᱦᱩᱫᱟᱹ ᱠᱚᱠᱚ ᱦᱟᱛᱟᱣ ᱟᱠᱟᱫ, ᱢᱮᱱᱠᱷᱟᱱ ᱡᱟᱹᱛᱤᱭᱟᱹᱨᱤ ᱫᱩᱞᱟᱹᱲ ᱨᱮᱭᱟᱜ ᱥᱟᱹᱨᱤᱜᱮ ᱚᱵᱷᱟᱵᱽ ᱢᱮᱱᱟᱜᱼᱟ ᱟᱨ ᱧᱮᱞ ᱧᱟᱢᱚᱜ ᱠᱟᱱᱟ᱾ ᱢᱮᱱᱠᱷᱟᱱ ᱛᱮᱦᱮᱧ ᱱᱤᱛ ᱠᱷᱚᱱ ᱫᱚ ᱵᱟᱝ, ᱟᱹᱰᱤ ᱞᱟᱦᱟ ᱫᱤᱱ ᱠᱷᱚᱱ ᱜᱮ ᱟᱵᱚᱨᱮᱱ ᱟᱹᱰᱤ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱛᱟᱵᱚᱱ ᱟᱨ ᱩᱱᱤ ᱨᱮᱱ ᱚᱲᱟᱜ ᱦᱚᱲ ᱛᱟᱭ, ᱥᱮᱞᱮᱫ ᱛᱮ ᱩᱱᱤ ᱨᱮᱱ ᱛᱤᱱᱟᱹᱜ ᱫᱚ ᱥᱟᱶ ᱠᱟᱹᱢᱤᱭᱟᱹ ᱠᱚ ᱢᱮᱱᱟᱜ ᱠᱚ, ᱟᱵᱚ ᱠᱷᱮᱫ ᱦᱚᱪᱚ ᱟᱠᱟᱱ ᱡᱟᱹᱛ ᱠᱚ ᱞᱟᱹᱜᱤᱫ, ᱱᱤᱥᱲᱟᱹᱣ ᱦᱚᱪᱚ ᱟᱠᱟᱱ ᱡᱟᱹᱛ ᱠᱚ ᱞᱟᱹᱜᱤᱫ, ᱥᱟᱱᱛᱷᱟᱣ ᱥᱟᱥᱚᱱ ᱨᱮ ᱢᱮᱱᱟᱜ ᱵᱚᱱ ᱡᱟᱹᱛ ᱠᱚ ᱞᱟᱹᱜᱤᱫ ᱟᱹᱰᱤ ᱟᱹᱰᱤ ᱪᱮᱛᱟᱱ ᱟᱣᱟᱡᱽ ᱮ ᱩᱴᱷᱟᱹᱣ ᱟᱠᱟᱫᱟ᱾ ᱟᱨ ᱚᱱᱟ ᱟᱣᱟᱡᱽ ᱫᱚ ᱥᱟᱹᱨᱤᱜᱮ ᱛᱮᱦᱮᱧ ᱥᱚᱨᱠᱟᱨ ᱦᱟᱹᱵᱤᱡ ᱥᱮ ᱥᱚᱨᱠᱟᱨᱟᱜ ᱞᱩᱛᱩᱨ ᱦᱟᱹᱵᱤᱡ ᱵᱟᱡᱟᱜ ᱠᱟᱱ᱾ ᱟᱥᱚᱜ ᱟᱵᱚᱱ ᱡᱟᱹᱨᱩᱲ ᱜᱮ ᱟᱨᱦᱚᱸ ᱫᱤᱥᱚᱢ ᱯᱷᱟᱹᱫᱟᱜ ᱜᱚᱲᱚ ᱥᱚᱯᱚᱦᱚᱫ ᱛᱟᱦᱮᱱ ᱠᱷᱟᱱ, ᱛᱮᱦᱮᱧ ᱚᱠᱟ ᱡᱩᱢᱤᱫ ᱨᱮᱭᱟᱜ ᱠᱟᱛᱷᱟ ᱠᱚᱭ ᱞᱟᱹᱭᱟᱫ ᱵᱚᱱ, ᱚᱱᱟ ᱞᱮᱠᱟᱛᱮ ᱡᱩᱫᱤ ᱟᱵᱚ ᱵᱚᱱ ᱛᱟᱲᱟᱢ ᱞᱮᱠᱷᱟᱱ, ᱥᱟᱹᱨᱤᱜᱮ ᱛᱤᱱᱟᱹᱜ ᱥᱚᱢᱚᱭ ᱨᱮᱭᱟᱜ ᱡᱟᱹᱨᱩᱲ ᱯᱟᱲᱟᱣ ᱵᱚᱛᱮᱡ ᱠᱚᱜᱼᱟ, ᱚᱱᱟ ᱠᱷᱚᱱ ᱠᱚᱢ ᱧᱚᱜ ᱥᱚᱢᱚᱭ ᱵᱷᱤᱛᱨᱤ ᱛᱮ ᱟᱵᱚᱣᱟᱜ ᱦᱚᱠ ᱟᱨ ᱟᱹᱭᱫᱟᱹᱨᱤ ᱧᱟᱢ ᱞᱟᱹᱜᱤᱫ ᱦᱚᱨ ᱵᱚᱱ ᱧᱟᱢ ᱫᱟᱲᱮᱭᱟᱜᱼᱟ᱾ ᱚᱱᱟᱛᱮ ᱤᱧ ᱥᱮᱫ ᱠᱷᱚᱱ ᱦᱚᱸ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ, ᱵᱟᱱᱟ ᱦᱚᱲ ᱜᱤᱧ ᱮᱢᱟ ᱠᱤᱱ ᱠᱟᱱᱟ᱾ ᱟᱨ ᱩᱱᱠᱤᱱ ᱨᱮᱱ ᱛᱤᱱᱟᱹᱜ ᱫᱚ ᱥᱟᱶ ᱠᱟᱹᱢᱤᱭᱟᱹ ᱠᱚ ᱢᱮᱱᱟᱜ ᱠᱚ, ᱡᱚᱛᱚ ᱜᱮ ᱤᱧ ᱥᱮᱫ ᱠᱷᱚᱱ ᱟᱹᱰᱤ ᱟᱭᱢᱟ ᱥᱟᱨᱦᱟᱣ ᱡᱚᱦᱟᱨᱤᱧ ᱮᱢᱟ ᱠᱚ ᱠᱟᱱᱟ᱾ ᱢᱟᱨᱟᱝ ᱴᱷᱟᱹᱠᱩᱨ ᱡᱤᱣ ᱵᱩᱜᱤ ᱡᱤᱣᱤ ᱦᱚᱲᱢᱚᱣᱟᱱ ᱛᱮ ᱡᱮᱢᱚᱱᱮ ᱫᱚᱦᱚ ᱠᱚ ᱛᱟᱵᱚᱱ, ᱟᱨ ᱟᱵᱚᱨᱮᱱ ᱡᱟᱹᱛ ᱵᱷᱟᱹᱭ ᱠᱚᱣᱟᱜ ᱫᱩᱠ ᱟᱨ ᱠᱚᱪᱞᱚᱱ ᱩᱭᱦᱟᱹᱨ ᱠᱟᱛᱮ ᱞᱟᱦᱟ ᱥᱮᱫ ᱡᱮᱢᱚᱱ ᱠᱚ ᱛᱟᱲᱟᱢ ᱤᱫᱤ, ᱚᱱᱟ ᱞᱟᱹᱜᱤᱫ ᱫᱮᱞᱟ ᱟᱵᱚ ᱫᱤᱥᱚᱢ ᱯᱷᱟᱹᱫ ᱥᱮᱫ ᱛᱮ ᱥᱚᱯᱚᱦᱚᱫ ᱵᱚᱱ ᱮᱢᱟ ᱠᱚᱣᱟ᱾ ᱟᱨ ᱡᱟᱹᱨᱩᱲ ᱜᱮ ᱟᱵᱚ ᱵᱚᱱ ᱡᱤᱛᱠᱟᱹᱨᱚᱜᱼᱟ ᱢᱤᱫ ᱫᱤᱱ ᱦᱤᱞᱳᱜ᱾ ᱮᱱᱛᱮᱫ ᱛᱮᱦᱮᱧ ᱵᱚᱱ ᱟᱴᱠᱟᱨ ᱧᱟᱢ ᱫᱟᱲᱮᱭᱟᱜ ᱠᱟᱱ ᱜᱮᱭᱟ, ᱟᱨ ᱛᱷᱚᱲᱟ ᱜᱟᱱ ᱨᱮᱦᱚᱸ ᱟᱵᱚ ᱛᱟᱞᱟᱨᱮ ᱢᱤᱫᱴᱮᱱ ᱵᱚᱫᱚᱞ ᱦᱮᱡ ᱟᱠᱟᱱᱟ, ᱟᱵᱚ ᱞᱟᱹᱜᱤᱫ ᱢᱤᱫᱴᱮᱱ ᱵᱟᱧᱪᱟᱜ ᱦᱚᱨ ᱦᱮᱡ ᱟᱠᱟᱱᱟ᱾ ᱟᱵᱚᱣᱟᱜ ᱡᱟᱹᱛᱤᱭᱟᱹᱨᱤ ᱩᱯᱨᱩᱢ ᱱᱚᱣᱟ ᱫᱤᱥᱚᱢ ᱨᱮ ᱡᱮᱢᱚᱱ ᱵᱚᱱ ᱫᱚᱦᱚ ᱫᱟᱲᱮᱭᱟᱜ, ᱚᱱᱟ ᱢᱤᱫᱴᱮᱱ ᱟᱹᱛ ᱟᱨ ᱚᱯᱥᱚᱨ ᱦᱮᱡ ᱟᱠᱟᱱᱟ᱾ ᱟᱨ ᱚᱱᱟ ᱛᱷᱚᱲᱟ ᱞᱟᱦᱟ ᱜᱮ ᱟᱵᱚᱨᱮᱱ ᱜᱚᱢᱠᱮ ᱥᱟᱦᱮᱵ ᱮ ᱞᱟᱹᱭᱟᱫ ᱵᱚᱱᱟ, ᱟᱵᱚ ᱡᱮᱞᱮᱠᱟ ᱟᱵᱚᱣᱟᱜ ᱱᱚᱣᱟ ᱛᱷᱚᱲᱟ ᱫᱤᱱ ᱞᱟᱦᱟ ᱜᱮ 2022 ᱨᱮᱭᱟᱜ 15 ᱥᱮᱯᱴᱮᱢᱵᱚᱨ ᱦᱤᱞᱳᱜ ᱚᱱᱮ ᱚᱠᱟ ᱫᱚ ᱢᱤᱫᱴᱮᱱ ᱤᱛᱤᱦᱟᱥ ᱵᱮᱱᱟᱣᱮᱱ ᱟᱵᱚ ᱟᱥᱟᱢ ᱫᱤᱥᱚᱢ ᱨᱮᱱ ᱦᱚᱲ ᱦᱚᱯᱚᱱ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ, ᱵᱷᱟᱨᱚᱛ ᱥᱚᱨᱠᱟᱨ, ᱟᱥᱟᱢ ᱥᱚᱨᱠᱟᱨ ᱟᱨ ᱟᱵᱚᱣᱟᱜ ᱚᱠᱟ ᱫᱚ ᱢᱚᱬᱮ ᱜᱚᱴᱮᱡ ᱥᱚᱝᱜᱚᱴᱷᱚᱱ ᱠᱚ ᱛᱟᱦᱮᱸ ᱠᱟᱱ ᱛᱟᱵᱚᱱ, ᱥᱮᱸᱜᱮᱞ ᱟᱜᱼᱥᱟᱨ ᱥᱟᱥᱟᱵ ᱠᱚᱲᱟ ᱠᱚ ᱛᱩᱞᱩᱡ ᱥᱮ ᱥᱚᱝᱜᱚᱴᱷᱚᱱ ᱠᱚ ᱛᱩᱞᱩᱡ ᱚᱠᱟ ᱫᱚ ᱢᱤᱫᱴᱮᱱ ᱤᱛᱤᱦᱟᱥ ᱫᱚᱞᱤᱞ ᱵᱮᱱᱟᱣᱮᱱ, ᱚᱱᱟ ᱫᱚᱞᱤᱞ ᱵᱮᱱᱟᱣ ᱨᱮ ᱥᱟᱹᱨᱤᱜᱮ ᱡᱚᱛᱚ ᱠᱷᱚᱱ ᱢᱟᱨᱟᱝ ᱩᱛᱟᱹᱨ ᱠᱟᱹᱢᱤ ᱦᱚᱨᱟ ᱫᱚᱭ ᱦᱟᱛᱟᱣ ᱞᱮᱫᱟ ᱟᱵᱚᱨᱮᱱ ᱟᱥᱟᱢ ᱫᱤᱥᱚᱢ ᱨᱮᱱ ᱢᱩᱠᱠᱷᱚ ᱢᱚᱱᱛᱨᱤ, ᱚᱠᱚᱭ ᱫᱚ ᱟᱹᱰᱤ ᱢᱟᱱᱚᱛᱟᱱ ᱰᱚᱠᱴᱚᱨ ᱦᱤᱢᱚᱱᱛᱚ ᱵᱤᱥᱥᱚ ᱥᱚᱨᱢᱟ ᱵᱚᱱ ᱢᱮᱛᱟᱭ ᱠᱟᱱ᱾ ᱩᱱᱤᱭᱟᱜ ᱠᱩᱨᱩᱢᱩᱴᱩ ᱞᱮᱠᱟ ᱛᱮᱜᱮ ᱥᱟᱹᱨᱤᱜᱮ ᱱᱚᱣᱟ ᱮᱠᱚᱨᱰ ᱚᱠᱟ ᱫᱚ ᱦᱩᱭ ᱯᱩᱨᱟᱹᱣᱮᱱ, ᱚᱠᱟ ᱫᱚᱞᱤᱞ ᱵᱚᱱ ᱦᱩᱭ ᱦᱚᱪᱚ ᱫᱟᱲᱮᱭᱟᱜ, ᱟᱨ ᱚᱱᱟᱨᱮ ᱥᱟᱹᱨᱤᱜᱮ ᱩᱱᱤᱭᱟᱜ ᱟᱹᱰᱤ ᱢᱟᱨᱟᱝ ᱜᱚᱲᱚ ᱥᱚᱯᱚᱦᱚᱫ ᱛᱟᱦᱮᱸ ᱠᱟᱱᱟ ᱥᱮ ᱢᱮᱱᱟᱜ ᱛᱟᱭᱟ᱾ ᱟᱨ ᱱᱚᱣᱟ ᱢᱟᱨᱟᱝ ᱠᱟᱹᱢᱤ ᱠᱚ ᱦᱩᱭ ᱯᱩᱨᱟᱹᱣ ᱨᱮ ᱟᱵᱚᱨᱮᱱ ᱥᱟᱞᱠᱷᱟᱱ ᱢᱩᱨᱢᱩ ᱜᱚᱢᱠᱮᱭᱟᱜ ᱦᱚᱸ ᱥᱚᱦᱚᱫ ᱢᱮᱱᱟᱜᱼᱟ᱾ ᱟᱨ ᱵᱚᱱ ᱟᱥᱚᱜᱼᱟ ᱛᱟᱭᱚᱢ ᱫᱤᱱ ᱦᱟᱹᱵᱤᱡ ᱡᱮᱢᱚᱱ ᱛᱟᱦᱮᱸ ᱤᱫᱤᱜ ᱛᱟᱵᱚᱱ᱾ ᱟᱵᱚ ᱚᱠᱟ ᱫᱚ ᱱᱚᱣᱟ ᱫᱚᱞᱤᱞ ᱵᱮᱱᱟᱣ ᱟᱠᱟᱱ ᱵᱷᱟᱨᱚᱛ ᱥᱚᱨᱠᱟᱨ, ᱟᱥᱟᱢ ᱥᱚᱨᱠᱟᱨ ᱟᱨ ᱥᱚᱝᱜᱚᱴᱷᱚᱱ ᱠᱚ ᱛᱟᱞᱟᱨᱮ, ᱱᱚᱣᱟ ᱫᱚᱞᱤᱞ ᱨᱮ 1 ᱱᱚᱢᱵᱚᱨ ᱨᱮᱜᱮ ST ᱨᱮᱭᱟᱜ ᱠᱟᱛᱷᱟ ᱚᱞ ᱪᱟᱲᱦᱟᱣ ᱢᱮᱱᱟᱜᱼᱟ᱾ ᱟᱨ ᱟᱹᱰᱤ ᱚᱠᱚᱡ ᱫᱟᱹᱵᱤ ᱫᱟᱣᱟ ᱠᱚ ᱢᱮᱱᱟᱜᱼᱟ᱾ ᱚᱱᱮ ᱚᱠᱟ ᱫᱟᱹᱵᱤ ᱫᱟᱣᱟ ᱫᱚ ᱟᱵᱚᱣᱟᱜ ᱦᱚᱠ ᱟᱨ ᱟᱹᱭᱫᱟᱹᱨᱤ ᱞᱟᱹᱜᱤᱫ ᱮ ᱠᱟᱹᱢᱤ᱾ ᱛᱮᱦᱮᱧ ᱮᱥᱠᱟᱨ ᱚᱞ ᱠᱟᱜᱚᱡᱽ ᱠᱟᱛᱮᱫ ᱢᱚᱛᱚ ᱫᱚ ᱵᱟᱝ, ᱚᱱᱟ ᱯᱩᱨᱟᱹᱣ ᱦᱚᱪᱚᱭ ᱦᱩᱭᱩᱜᱼᱟ, ᱤᱢᱯᱞᱤᱢᱮᱱᱴᱮᱥᱚᱱ ᱦᱚᱪᱚᱭ ᱦᱩᱭᱩᱜᱼᱟ᱾ ᱟᱨ ᱚᱱᱟ ᱫᱚ ᱩᱱᱨᱮ ᱦᱩᱭᱩᱜᱼᱟ, ᱛᱤᱱᱨᱮ ᱟᱵᱚ ᱵᱚᱱ ᱡᱩᱢᱤᱫᱚᱜ, ᱛᱤᱱᱨᱮ ᱟᱵᱚ ᱢᱤᱫ ᱛᱮ ᱟᱣᱟᱡᱽ ᱵᱚᱱ ᱩᱴᱷᱟᱹᱣ ᱫᱟᱲᱮᱭᱟᱜ᱾ ᱟᱨ ᱡᱩᱫᱤ ᱵᱚᱱ ᱚᱱᱠᱟ ᱞᱮᱠᱷᱟᱱ, ᱡᱟᱹᱨᱩᱲ ᱜᱮ ᱚᱱᱟᱧ ᱢᱮᱱ ᱠᱮᱫ ᱡᱮ ᱛᱤᱱᱟᱹᱜ ᱰᱷᱮᱨ ᱫᱤᱱ ᱥᱚᱢᱚᱭ ᱡᱟᱹᱨᱩᱲ, ᱚᱱᱟ ᱠᱷᱚᱱ ᱵᱟᱨᱟᱵᱟᱹᱨᱤ ᱫᱤᱱ ᱨᱮᱜᱮ ᱵᱚᱱ ᱠᱟᱹᱢᱤ ᱯᱩᱨᱟᱹᱣ ᱫᱟᱲᱮᱭᱟᱜᱼᱟ᱾ ᱟᱥᱚᱜ ᱟᱵᱚᱱ ᱚᱠᱟ ᱫᱚ ᱱᱚᱣᱟ ᱢᱟᱨᱟᱝ ᱤᱛᱤᱦᱟᱥ ᱵᱮᱱᱟᱣᱮᱱ ᱛᱟᱵᱚᱱ, ᱱᱚᱣᱟ ᱫᱚ ᱥᱟᱹᱨᱤᱜᱮ ᱢᱤᱫᱴᱮᱱ ᱟᱥᱟᱢ ᱫᱤᱥᱚᱢ ᱨᱮ ᱢᱤᱫᱴᱮᱱ ᱩᱯᱨᱩᱢ ᱵᱚᱱ ᱧᱟᱢ ᱠᱮᱫᱟ ᱱᱚᱣᱟ ᱫᱚᱞᱤᱞ ᱦᱚᱛᱮᱛᱮ᱾ ᱟᱨ ᱱᱚᱣᱟ ᱫᱚᱞᱤᱞ ᱫᱚ ᱟᱵᱚᱨᱮᱱ ᱛᱟᱭᱚᱢ ᱯᱤᱲᱦᱤ ᱨᱮᱱ ᱠᱚ ᱦᱟᱹᱵᱤᱡ ᱮ ᱠᱟᱹᱢᱤᱭᱟ, ᱟᱵᱚᱨᱮᱱ ᱜᱤᱫᱽᱨᱟᱹ ᱠᱚᱨᱮᱱ ᱜᱤᱫᱽᱨᱟᱹ ᱠᱚ ᱦᱟᱹᱵᱤᱡ ᱮ ᱠᱟᱹᱢᱤ ᱤᱫᱤᱭᱟ᱾ ᱟᱵᱚ ᱫᱚ ᱦᱩᱭ ᱫᱟᱲᱮᱭᱟᱜᱼᱟ ᱱᱤᱛᱚᱜ ᱵᱟᱨᱥᱤᱧ ᱫᱤᱱ ᱞᱟᱹᱜᱤᱫ ᱢᱮᱱᱟᱜ ᱵᱚᱱᱟ, ᱦᱩᱭ ᱫᱟᱲᱮᱭᱟᱜᱼᱟ ᱛᱤᱱᱟᱹᱜ ᱫᱤᱱ ᱪᱚᱝ ᱟᱵᱚ ᱱᱚᱣᱟ ᱫᱤᱥᱚᱢ ᱨᱮ ᱡᱤᱣᱮᱫ ᱛᱟᱦᱮᱸ ᱠᱟᱛᱮ ᱦᱩᱭ ᱫᱟᱲᱮᱭᱟᱜᱼᱟ ᱱᱚᱣᱟ ᱫᱷᱩᱲᱤ ᱫᱷᱟᱹᱨᱛᱤ ᱵᱚᱱ ᱵᱟᱹᱜᱤᱭᱟᱜᱼᱟ ᱱᱟᱦᱟᱜ, ᱢᱮᱱᱠᱷᱟᱱ ᱱᱚᱣᱟ ᱚᱠᱟᱴᱟᱜ ᱫᱚᱞᱤᱞ ᱵᱮᱱᱟᱣᱮᱱ, ᱚᱠᱟ ᱤᱛᱤᱦᱟᱥ ᱵᱮᱱᱟᱣᱮᱱ, ᱱᱚᱣᱟ ᱫᱚ ᱡᱟᱭᱡᱩᱜᱽ ᱞᱟᱹᱜᱤᱫ ᱛᱟᱦᱮᱸ ᱤᱫᱤᱜᱼᱟ᱾ ᱟᱨ ᱱᱚᱣᱟ ᱫᱚᱞᱤᱞ ᱨᱮᱭᱟᱜ ᱠᱟᱛᱷᱟ ᱞᱮᱠᱟ ᱛᱮᱜᱮ ᱥᱮ ᱚᱞ ᱥᱟᱯᱲᱟᱣ ᱞᱮᱠᱟ ᱛᱮᱜᱮ ᱟᱵᱚᱣᱟᱜ ᱦᱚᱠ ᱟᱨ ᱟᱹᱭᱫᱟᱹᱨᱤ ᱠᱚ ᱟᱹᱣᱨᱤ ᱯᱩᱨᱟᱹᱜ ᱦᱟᱹᱵᱤᱡ ᱛᱮ ᱥᱮ ᱟᱵᱚ ᱮᱱᱦᱚᱸ ᱱᱤᱛᱚᱜ ᱞᱟᱦᱟᱱᱛᱤ ᱦᱩᱭᱩᱜ ᱛᱟᱵᱚᱱᱟ ᱡᱚᱛᱚ ᱡᱚᱛᱚ ᱛᱮ᱾ ᱟᱨ ᱚᱱᱟ ᱞᱟᱹᱜᱤᱫ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱢᱤᱞᱟᱹᱣ ᱠᱟᱛᱮ ᱟᱵᱚ ᱞᱟᱦᱟᱱᱛᱤ ᱵᱚᱱ ᱞᱟᱹᱜᱤᱫ ᱚᱠᱟ ᱫᱚ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱠᱚ ᱵᱟᱸᱫᱷᱟᱣᱟᱫ ᱵᱚᱱ, ᱱᱚᱣᱟ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱦᱚᱛᱮᱛᱮ ᱟᱵᱚᱣᱟᱜ ᱛᱤᱱᱟᱹᱜ ᱫᱚ ᱢᱩᱥᱠᱤᱞᱟᱜ ᱫᱚᱥᱟ ᱠᱚ ᱢᱮᱱᱟᱜ ᱛᱟᱵᱚᱱ, ᱚᱞᱚᱜ ᱯᱟᱲᱦᱟᱜ ᱠᱷᱚᱱ ᱮᱦᱚᱵ ᱠᱟᱛᱮ ᱪᱟᱥ ᱟᱵᱟᱫ, ᱵᱤᱡᱽᱱᱮᱥ, ᱱᱚᱠᱨᱤ ᱪᱟᱹᱠᱨᱤ ᱟᱨ ᱮᱢᱟᱱ ᱛᱮᱭᱟᱜ ᱛᱤᱱᱟᱹᱜ ᱫᱚ ᱢᱩᱥᱠᱤᱞᱟᱜ ᱠᱚ ᱢᱮᱱᱟᱜ ᱛᱟᱵᱚᱱ, ᱛᱤᱱᱟᱹᱜ ᱫᱚ ᱞᱟᱦᱟ ᱫᱤᱱ ᱠᱚᱨᱮ ᱟᱵᱚ ᱥᱚᱨᱠᱟᱨ ᱥᱮᱫ ᱠᱷᱚᱱ ᱟᱹᱛ ᱟᱨ ᱚᱯᱥᱚᱨ ᱵᱟᱵᱚᱱ ᱧᱟᱢᱮᱫ ᱛᱟᱦᱮᱸ ᱠᱟᱱ, ᱱᱤᱛᱚᱜ ᱟᱵᱚ ᱱᱚᱣᱟ ᱠᱟᱣᱩᱱᱥᱤᱞ ᱥᱮᱫ ᱛᱮᱵᱚᱱ ᱧᱟᱢᱟ᱾ ᱮᱱᱛᱮ ᱱᱚᱣᱟ ᱠᱟᱣᱩᱱᱥᱤᱞ ᱫᱚ ᱟᱵᱚ ᱥᱟᱱᱟᱢ ᱦᱚᱲᱟᱜ ᱠᱟᱱᱟ᱾ ᱱᱚᱣᱟ ᱠᱟᱣᱩᱱᱥᱤᱞ ᱵᱮᱱᱟᱣ ᱨᱟᱠᱟᱵᱚᱜ ᱨᱮ ᱥᱟᱹᱨᱤᱜᱮ ᱟᱹᱰᱤ ᱚᱠᱚᱡ ᱟᱵᱚᱨᱮᱱ ᱦᱩᱞᱜᱟᱹᱨᱤᱭᱟᱹ ᱠᱚᱠᱚ ᱜᱩᱨ ᱟᱠᱟᱱ ᱛᱟᱵᱚᱱᱟ, ᱟᱵᱚᱨᱮᱱ ᱟᱹᱰᱤ ᱚᱠᱚᱡ ᱵᱚᱭᱦᱟ ᱢᱤᱥᱨᱟ ᱠᱚᱠᱚ ᱜᱩᱨ ᱟᱠᱟᱱ ᱛᱟᱵᱚᱱᱟ, ᱟᱠᱚᱣᱟᱜ ᱫᱟᱢᱟᱱᱟᱜ ᱡᱤᱣᱤ ᱠᱚᱠᱚ ᱞᱚᱠᱥᱟᱱ ᱟᱠᱟᱫᱟ, ᱢᱟᱭᱟᱢ ᱠᱚ ᱡᱚᱨᱚ ᱟᱠᱟᱫᱟ᱾ ᱟᱨ ᱚᱱᱟ ᱨᱮᱭᱟᱜ ᱯᱷᱚᱞ ᱜᱮ ᱛᱮᱦᱮᱧ ᱱᱚᱣᱟ ᱠᱟᱣᱩᱱᱥᱤᱞ ᱥᱮᱫ ᱛᱮᱵᱚᱱ ᱧᱟᱢ ᱟᱠᱟᱫᱟ᱾ ᱢᱮᱱᱠᱷᱟᱱ ᱱᱚᱣᱟ ᱠᱷᱚᱱ ᱦᱚᱸ ᱢᱟᱨᱟᱝ ᱩᱛᱟᱹᱨ ᱚᱠᱟ ᱦᱚᱠ ᱟᱨ ᱟᱹᱭᱫᱟᱹᱨᱤ ᱟᱵᱚ ᱱᱚᱰᱮ ᱮᱥᱴᱤ ᱫᱟᱨᱡᱟ ᱨᱮ ᱵᱟᱵᱚᱱ ᱞᱮᱠᱷᱟ ᱛᱟᱞᱟ ᱦᱚᱪᱚ ᱟᱠᱟᱱ, ᱚᱱᱟ ᱦᱚᱸ ᱡᱮᱢᱚᱱ ᱟᱹᱰᱤ ᱩᱥᱟᱹᱨᱟ ᱯᱩᱨᱟᱹᱜ ᱛᱟᱵᱚᱱ᱾ ᱮᱱᱛᱮ ᱱᱚᱣᱟ ᱢᱮᱢᱳᱨᱮᱱᱰᱟᱢ ᱚᱯᱷ ᱥᱮᱴᱮᱞᱢᱮᱱᱴ, ᱢᱮᱛᱟᱜ ᱢᱮ, ᱱᱚᱣᱟ ᱚᱠᱟ ᱫᱚ ᱫᱚᱞᱤᱞ ᱠᱚ ᱮᱢ ᱟᱠᱟᱫ ᱵᱚᱱ, ᱱᱚᱣᱟ ᱫᱚᱞᱤᱞ ᱨᱮᱭᱟᱜ ᱯᱟᱹᱦᱤᱞ ᱱᱟᱢᱵᱟᱨ ᱨᱮᱜᱮ ᱮᱥᱴᱤ ᱨᱮᱭᱟᱜ ᱠᱟᱛᱷᱟ ᱚᱞ ᱪᱟᱲᱦᱟᱣ ᱢᱮᱱᱟᱜᱼᱟ᱾ ᱚᱱᱟᱛᱮ ᱡᱟᱹᱨᱩᱲ ᱜᱮ ᱟᱵᱚ ᱵᱚᱱ ᱟᱥᱚᱜ ᱠᱟᱱᱟ ᱜᱟᱯᱟᱞᱢᱟᱨᱟᱣ ᱛᱟᱞᱟᱛᱮ, ᱥᱚᱨᱠᱟᱨ ᱛᱩᱞᱩᱡ ᱜᱟᱯᱟᱞᱢᱟᱨᱟᱣ ᱛᱟᱞᱟᱛᱮ ᱱᱚᱣᱟ ᱠᱟᱹᱢᱤ ᱦᱚᱨᱟ ᱦᱚᱸᱵᱚᱱ ᱯᱩᱨᱟᱹᱣ ᱫᱟᱲᱮᱭᱟᱜᱼᱟ᱾ ᱟᱨ ᱱᱚᱣᱟ ᱨᱮ ᱡᱚᱛᱚ ᱠᱷᱚᱱ ᱵᱟᱹᱲᱛᱤ ᱫᱟᱭᱤᱠ ᱵᱷᱟᱨ ᱦᱟᱛᱟᱣ ᱠᱟᱛᱮ ᱟᱵᱚᱨᱮᱱ ᱥᱟᱞᱠᱷᱟᱱ ᱢᱩᱨᱢᱩ ᱜᱚᱢᱠᱮᱭ ᱞᱟᱦᱟᱣ ᱟᱠᱟᱱᱟ᱾ ᱥᱚᱨᱠᱟᱨ ᱛᱩᱞᱩᱡ ᱟᱡ ᱥᱮᱫ ᱠᱷᱚᱱ ᱛᱤᱱᱟᱹᱜ ᱮ ᱯᱨᱮᱥᱟᱨ ᱫᱟᱲᱮᱭᱟᱜᱼᱟ, ᱯᱨᱮᱥᱟᱨ ᱠᱚᱣᱟᱭ᱾ ᱟᱵᱚ ᱦᱚᱸ ᱛᱤᱱᱟᱹᱜ ᱵᱚᱱ ᱫᱟᱲᱮᱭᱟᱜᱼᱟ, ᱯᱨᱮᱥᱟᱨ ᱠᱚᱣᱟ ᱵᱚᱱ᱾ ᱡᱟᱹᱨᱩᱲ ᱜᱮ ᱟᱵᱚᱣᱟᱜ ᱱᱚᱣᱟ ᱢᱟᱨᱟᱝ ᱠᱟᱹᱢᱤ ᱠᱚ ᱢᱤᱫ ᱫᱤᱱ ᱦᱤᱞᱳᱜ ᱦᱩᱭ ᱯᱩᱨᱟᱹᱜ ᱛᱟᱵᱚᱱᱟ᱾ ᱛᱮᱦᱮᱧ ᱟᱹᱰᱤ ᱦᱟᱨᱚᱱ ᱟᱨ ᱠᱚᱥᱴᱚ ᱥᱟᱦᱟᱣ ᱠᱟᱛᱮ ᱜᱮ ᱱᱩᱠᱤᱱ ᱵᱟᱱᱟ ᱦᱚᱲ ᱜᱚᱴᱟ ᱵᱷᱟᱨᱚᱛ ᱠᱤᱱ ᱫᱟᱬᱟᱱ ᱠᱟᱱᱟ᱾ ᱜᱚᱴᱟ ᱵᱷᱟᱨᱚᱛ ᱨᱮᱱ ᱦᱚᱲ ᱦᱚᱯᱚᱱ ᱠᱚ, ᱟᱹᱫᱤᱵᱟᱹᱥᱤ ᱠᱚᱠᱤᱱ ᱦᱤᱨᱤᱭᱮᱫ ᱠᱚ ᱠᱟᱱᱟ᱾ ᱟᱹᱫᱤᱵᱟᱹᱥᱤ ᱠᱚ ᱚᱠᱟ ᱠᱚ ᱢᱩᱥᱠᱤᱞᱟᱜ ᱫᱚᱥᱟ ᱠᱚ ᱢᱮᱱᱟᱜᱼᱟ, ᱚᱱᱟ ᱠᱤᱱ ᱠᱷᱚᱸᱫᱽᱨᱚᱸᱫᱮᱫ ᱠᱟᱱᱟ ᱟᱨ ᱟᱣᱟᱡᱽ ᱠᱤᱱ ᱩᱴᱷᱟᱹᱣᱮᱫ ᱠᱟᱱᱟ᱾ ᱥᱟᱹᱨᱤᱜᱮ ᱱᱩᱠᱤᱱ ᱟᱵᱚ ᱜᱚᱲᱚ ᱥᱚᱯᱚᱦᱚᱫ ᱮᱢᱟ ᱠᱤᱱ ᱟᱹᱰᱤ ᱡᱟᱹᱨᱩᱲ ᱢᱮᱱᱟᱜᱼᱟ᱾ ᱛᱟᱭᱚᱢ ᱠᱷᱚᱱ ᱟᱵᱚ ᱞᱟᱦᱟ ᱠᱤᱱ ᱞᱟᱹᱜᱤᱫ ᱥᱮ ᱰᱷᱚᱠᱟ ᱞᱮᱠᱟ ᱞᱟᱦᱟ ᱠᱤᱱ ᱞᱟᱹᱜᱤᱫ ᱟᱵᱚᱣᱟᱜ ᱫᱟᱭᱤᱠ ᱢᱮᱱᱟᱜᱼᱟ᱾ ᱟᱨ ᱡᱟᱹᱨᱩᱲ ᱜᱮ ᱟᱵᱚ ᱵᱚᱱ ᱚᱱᱠᱟ ᱞᱮᱠᱷᱟᱱ ᱱᱩᱠᱤᱱ ᱦᱚᱸ ᱢᱚᱱ ᱨᱮ ᱫᱤᱞ ᱫᱟᱲᱮ ᱠᱤᱱ ᱧᱟᱢᱟ, ᱥᱟᱦᱚᱥ ᱠᱤᱱ ᱧᱟᱢᱟ, ᱟᱨ ᱚᱱᱠᱟᱛᱮ ᱟᱵᱚᱣᱟᱜ ᱦᱚᱠ ᱟᱨ ᱟᱹᱭᱫᱟᱹᱨᱤ ᱞᱟᱹᱜᱤᱫ ᱠᱤᱱ ᱞᱟᱹᱲᱦᱟᱹᱭᱟ᱾ ᱟᱨ ᱚᱱᱟ ᱞᱟᱹᱲᱦᱟᱹᱭ ᱨᱮ ᱟᱵᱚ ᱡᱚᱛᱚ ᱠᱚ ᱵᱚᱱ ᱛᱟᱦᱮᱱ ᱠᱟᱱᱟ᱾ ᱛᱮᱦᱮᱧ ᱱᱚᱣᱟ ᱴᱷᱟᱹᱭ ᱨᱮᱠᱤᱱ ᱦᱮᱡ ᱟᱠᱟᱱ, ᱦᱚᱞᱟᱱᱚᱜ ᱯᱟᱥᱮᱡ ᱠᱤᱱ ᱥᱮᱴᱮᱨ ᱟᱠᱟᱱᱟ᱾ ᱦᱚᱞᱟ ᱤᱧᱟᱹᱜ ᱜᱷᱟᱨᱚᱸᱡᱽ ᱛᱮ ᱠᱤᱱ ᱪᱟᱞᱟᱣ ᱞᱮᱱᱟ᱾ ᱥᱮᱞᱮᱫ ᱛᱮ ᱟᱵᱚᱣᱟᱜ ᱟᱥᱟᱢ ᱫᱤᱥᱚᱢ ᱨᱮᱱ ᱯᱚᱱᱚᱛ ᱯᱨᱮᱥᱤᱰᱮᱱᱴ ᱥᱮᱞᱮᱫ ᱛᱮ ᱥᱟᱶ ᱠᱟᱹᱢᱤᱭᱟᱹ ᱠᱚᱠᱚ ᱛᱟᱦᱮᱸ ᱠᱟᱱᱟ᱾ ᱟᱞᱮ ᱤᱧᱟᱹᱜ ᱜᱷᱟᱨᱚᱸᱡᱽ ᱨᱮᱜᱮ ᱟᱹᱰᱤ ᱚᱠᱚᱡ ᱞᱮ ᱜᱟᱯᱟᱞᱢᱟᱨᱟᱣ ᱠᱮᱫᱟ ᱟᱵᱚᱣᱟᱜ ᱫᱩᱨᱫᱚᱥᱟ ᱠᱚ ᱪᱮᱛᱟᱱ ᱨᱮ᱾ ᱟᱨ ᱛᱮᱦᱮᱧᱟᱜ ᱱᱚᱣᱟ ᱯᱷᱟᱭᱞᱟ ᱵᱟᱹᱭᱥᱤ ᱨᱮ ᱠᱤᱱ ᱱᱮᱣᱛᱟ ᱦᱚᱴᱚ ᱠᱟᱹᱫᱤᱧᱟ᱾ ᱚᱱᱟ ᱞᱮᱠᱟᱛᱮ ᱤᱧ ᱦᱚᱸ ᱫᱟᱭᱤᱠ ᱢᱮᱱᱟᱜ ᱛᱤᱧᱟᱹ ᱟᱵᱚᱨᱮᱱ ᱦᱚᱲ ᱠᱚ ᱛᱟᱞᱟᱨᱮ ᱦᱮᱡ ᱠᱟᱛᱮ ᱡᱮᱢᱚᱱ ᱪᱮᱫ ᱪᱤᱠᱟᱹᱜ ᱠᱟᱱᱟ ᱥᱮ ᱪᱮᱫ ᱵᱮᱵᱚᱥᱛᱷᱟ ᱛᱟᱞᱟᱨᱮ ᱟᱵᱚ ᱵᱚᱱ ᱛᱟᱦᱮᱱ ᱠᱟᱱᱟ ᱥᱮ ᱪᱮᱫ ᱞᱮᱠᱟᱛᱮ ᱵᱚᱱ ᱞᱟᱦᱟᱜᱼᱟ, ᱚᱱᱟ ᱞᱟᱹᱭ ᱥᱟᱰᱮ ᱯᱮ ᱞᱟᱹᱜᱤᱫ ᱤᱧᱟᱹᱜ ᱦᱚᱸ ᱫᱟᱭᱤᱠ ᱡᱟᱹᱨᱩᱲ ᱜᱮ ᱢᱮᱱᱟᱜᱼᱟ᱾ ᱟᱫᱚ ᱱᱤᱭᱟᱹ ᱚᱠᱛᱮ ᱨᱮ ᱤᱧ ᱞᱟᱹᱭ ᱟᱯᱮ ᱠᱟᱱᱟ, ᱟᱵᱚᱨᱮᱱ ᱥᱟᱞᱠᱷᱟᱱ ᱢᱩᱨᱢᱩ ᱜᱚᱢᱠᱮ ᱢᱤᱫᱴᱮᱱ ᱠᱟᱛᱷᱟᱭ ᱱᱮᱦᱚᱨ ᱠᱟᱣᱫᱤᱧᱟ, ᱡᱮᱞᱮᱠᱟ ᱟᱵᱚ ᱚᱠᱟ ᱟᱥᱟᱢ ᱥᱚᱨᱠᱟᱨ ᱨᱮᱱ ᱢᱩᱠᱷᱭᱚᱢᱚᱱᱛᱨᱤ ᱚᱠᱚᱭ ᱫᱚ ᱰᱚᱠᱴᱚᱨ ᱦᱤᱢᱚᱱᱛᱚ ᱵᱤᱥᱥᱚ ᱥᱚᱨᱢᱟ, ᱟᱵᱚᱣᱟᱜ ᱱᱚᱣᱟ ᱯᱟᱹᱨᱥᱤ ᱥᱮᱞᱮᱫ ᱛᱮ ᱟᱵᱚᱣᱟᱜ ᱦᱟᱨᱚᱯ ᱛᱮ, ᱟᱵᱚᱣᱟᱜ ᱞᱤᱯᱤ ᱛᱮ ᱚᱞ ᱯᱟᱲᱦᱟᱣ ᱞᱟᱹᱜᱤᱫ ᱚᱠᱟ ᱠᱟᱛᱷᱟᱭ ᱜᱷᱳᱥᱚᱱᱟ ᱠᱮᱫ ᱟᱥᱟᱢ ᱥᱚᱨᱠᱟᱨ ᱥᱮᱫ ᱛᱮ, ᱟᱵᱚ ᱦᱚᱸ ᱩᱱᱤ ᱡᱚᱦᱟᱨ ᱮᱢᱟᱣᱟᱭ ᱨᱮᱭᱟᱜ ᱟᱹᱰᱤ ᱢᱟᱨᱟᱝ ᱡᱟᱹᱨᱩᱲ ᱢᱮᱱᱟᱜᱼᱟ᱾ ᱟᱨ ᱚᱱᱟ ᱟᱵᱚ ᱟᱹᱰᱤ ᱩᱥᱟᱹᱨᱟ ᱱᱚᱣᱟ ᱫᱮᱵᱤ ᱯᱩᱡᱟᱹ ᱛᱟᱭᱚᱢ ᱜᱮ ᱟᱵᱚ ᱵᱚᱱ ᱴᱷᱤᱠᱟ, ᱱᱚᱣᱟ ᱚᱠᱴᱳᱵᱚᱨ ᱵᱷᱤᱛᱨᱤ ᱨᱮᱜᱮ ᱵᱚᱱ ᱴᱷᱤᱠ ᱫᱟᱲᱮᱭᱟᱜ ᱠᱷᱟᱱ ᱟᱹᱰᱤ ᱢᱚᱡᱽ ᱦᱩᱭᱩᱜᱼᱟ᱾ ᱵᱤᱥᱮᱥ ᱠᱟᱭᱛᱮ ᱟᱵᱚ ᱩᱱᱤ ᱢᱩᱠᱷᱭᱚᱢᱚᱱᱛᱨᱤ ᱥᱟᱶ ᱜᱟᱯᱟᱞᱢᱟᱨᱟᱣ ᱠᱟᱛᱮ ᱫᱤᱱ ᱛᱟᱹᱨᱤᱠᱷ ᱦᱟᱛᱟᱣ ᱠᱟᱛᱮ ᱱᱚᱣᱟ ᱟᱵᱚᱣᱟᱜ ᱠᱚᱠᱲᱟᱡᱷᱟᱲ ᱡᱤᱞᱟᱹ ᱨᱮᱭᱟᱜ ᱡᱟᱦᱟᱸ ᱴᱷᱟᱹᱭ ᱨᱮᱜᱮ ᱚᱠᱟᱨᱮ ᱵᱩᱜᱤᱭᱟᱜ ᱦᱩᱭᱩᱜᱼᱟ, ᱚᱸᱰᱮ ᱵᱚᱱ ᱡᱟᱨᱣᱟᱜᱼᱟ᱾ ᱦᱟᱡᱟᱨ ᱦᱟᱡᱟᱨ ᱥᱟᱱᱛᱟᱞ ᱠᱚ, ᱦᱟᱡᱟᱨ ᱦᱟᱡᱟᱨ ᱟᱹᱫᱤᱵᱟᱹᱥᱤ ᱠᱚ ᱡᱮᱢᱚᱱ ᱵᱚᱱ ᱡᱟᱨᱣᱟᱜ ᱟᱨ ᱩᱱᱤ ᱢᱟᱱᱚᱛ ᱵᱚᱱ ᱮᱢᱟᱣᱟᱭᱟ, ᱡᱚᱦᱟᱨ ᱵᱚᱱ ᱮᱢᱟᱣᱟᱭᱟ᱾ ᱟᱨ ᱫᱟᱨᱟᱠᱟᱱ ᱫᱤᱱ ᱠᱚᱨᱮ ᱟᱨᱦᱚᱸ ᱚᱠᱟ ᱠᱚᱫᱚ ᱟᱵᱚᱣᱟᱜ ᱠᱷᱚᱡᱽ ᱠᱚ ᱢᱮᱱᱟᱜ ᱛᱟᱵᱚᱱ, ᱡᱮᱢᱚᱱᱮ ᱮᱢ ᱫᱟᱲᱮᱭᱟᱵᱚᱱ, ᱡᱮᱢᱚᱱᱮ ᱜᱚᱲᱚ ᱫᱟᱲᱮᱭᱟᱵᱚᱱ, ᱚᱱᱟ ᱦᱚᱸᱵᱚᱱ ᱠᱚᱭᱮᱭᱟ᱾ ᱚᱱᱟᱛᱮ ᱫᱮᱞᱟ ᱵᱚᱱ ᱥᱟᱯᱲᱟᱣ ᱢᱟ, ᱱᱚᱣᱟ ᱟᱹᱛ ᱟᱨ ᱚᱯᱥᱚᱨ ᱵᱚᱱ ᱦᱟᱛᱟᱣᱟ᱾ ᱟᱨ ᱞᱮᱠ ᱦᱚᱸ ᱠᱟᱱᱟ᱾ ᱟᱨ ᱱᱚᱣᱟ ᱟᱵᱚᱣᱟᱜ ᱠᱟᱹᱢᱤ ᱦᱚᱨᱟ ᱨᱮ ᱡᱟᱹᱨᱩᱲ ᱜᱮ ᱟᱵᱚᱨᱮᱱ ᱢᱟᱨᱟᱝ ᱜᱚᱢᱠᱮ ᱥᱟᱞᱠᱷᱟᱱ ᱢᱩᱨᱢᱩ ᱟᱨ ᱟᱡᱨᱮᱱ ᱚᱲᱟᱜ ᱦᱚᱲᱟᱜ ᱟᱹᱰᱤ ᱢᱟᱨᱟᱝ ᱥᱚᱯᱚᱦᱚᱫ ᱛᱟᱦᱮᱱᱟ ᱟᱵᱚ ᱛᱩᱞᱩᱡ, ᱟᱨ ᱩᱱᱠᱤᱱ ᱱᱤᱭᱟᱹ ᱛᱮᱜᱮ ᱚᱱᱟ ᱢᱟᱨᱟᱝ ᱡᱟᱯᱟᱨᱣᱟᱜ ᱵᱚᱱ ᱦᱩᱭ ᱦᱚᱪᱚᱭᱟ᱾ ᱵᱟᱹᱲᱛᱤ ᱵᱟᱹᱧ ᱜᱟᱯᱟᱞᱢᱟᱨᱟᱣᱟ, ᱟᱹᱰᱤ ᱢᱩᱥᱠᱤᱞ ᱜᱮ ᱧᱮᱞᱚᱜ ᱠᱟᱱᱟ ᱥᱮᱨᱢᱟ ᱦᱚᱸ, ᱟᱹᱰᱤ ᱦᱟᱨᱚᱱ ᱠᱚᱥᱴᱚ ᱠᱟᱛᱮ ᱜᱟᱯᱟᱞᱢᱟᱨᱟᱣ ᱠᱚᱯᱮ ᱟᱸᱡᱚᱢᱮᱫ ᱠᱟᱱᱟ᱾ ᱛᱚ ᱢᱩᱪᱟᱹᱫ ᱨᱮ ᱛᱮᱦᱮᱧ ᱚᱠᱟ ᱫᱚ ᱱᱚᱣᱟ ᱮᱠᱚᱨᱰ ᱦᱩᱭ ᱠᱟᱱ ᱛᱟᱵᱚᱱ, ᱚᱠᱟ ᱫᱚᱞᱤᱞ ᱥᱚᱨᱠᱟᱨᱮ ᱮᱢ ᱟᱠᱟᱫ ᱵᱚᱱ, ᱱᱚᱣᱟ ᱨᱮ ᱟᱹᱰᱤ ᱚᱠᱚᱡ ᱦᱚᱠ ᱟᱨ ᱟᱹᱭᱫᱟᱹᱨᱤ ᱨᱮᱭᱟᱜ ᱠᱟᱛᱷᱟ ᱠᱚ ᱚᱞ ᱥᱟᱯᱲᱟᱣ ᱢᱮᱱᱟᱜᱼᱟ᱾ ᱱᱚᱣᱟ ᱚᱞ ᱠᱟᱜᱚᱡᱽ, ᱱᱚᱣᱟ ᱫᱚᱞᱤᱞ ᱠᱟᱜᱚᱡᱽ ᱟᱵᱚ ᱫᱤᱥᱚᱢ ᱯᱷᱟᱹᱫ ᱠᱚ ᱥᱟᱢᱟᱝ ᱨᱮ ᱟᱵᱚᱣᱟᱜ ᱚᱠᱟ ᱫᱚ ᱡᱟᱹᱛᱤᱭᱟᱹᱨᱤ ᱢᱟᱱᱚᱛ ᱯᱟᱹᱧᱪᱤ ᱛᱮ ᱱᱩᱠᱤᱱ ᱵᱟᱱᱟ ᱦᱚᱲᱤᱧ ᱢᱟᱱᱚᱛ ᱠᱤᱱᱟ᱾ ᱟᱨ ᱱᱚᱣᱟ ᱫᱚᱞᱤᱞ ᱨᱮᱭᱟᱜ ᱢᱤᱫ ᱠᱚᱯᱤ ᱟᱵᱚᱨᱮᱱ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱦᱮᱵᱤᱧ ᱪᱟᱞ ᱟᱭᱟ, ᱡᱮᱢᱚᱱ ᱵᱷᱚᱵᱤᱥᱥᱚᱛ ᱫᱤᱱ ᱨᱮ ᱱᱚᱣᱟ ᱢᱮᱢᱳᱨᱮᱱᱰᱟᱢ ᱚᱯᱷ ᱥᱮᱴᱮᱞᱢᱮᱱᱴ ᱨᱮ ᱥᱮ ᱱᱚᱣᱟ ᱫᱚᱞᱤᱞ ᱨᱮ ᱚᱠᱟ ᱠᱚ ᱠᱟᱛᱷᱟ ᱚᱞ ᱥᱟᱯᱲᱟᱣ ᱢᱮᱱᱟᱜ, ᱱᱚᱣᱟ ᱪᱮᱛᱟᱱ ᱨᱮ ᱟᱡ ᱥᱮᱫ ᱠᱷᱚᱱ ᱥᱮ ᱥᱮᱸᱜᱮᱞ ᱚᱵᱷᱤᱭᱟᱱ ᱥᱮᱫ ᱠᱷᱚᱱ ᱡᱮᱢᱚᱱ ᱜᱚᱲᱚ ᱥᱚᱯᱚᱦᱚᱫ ᱵᱚᱱ ᱧᱟᱢ ᱫᱟᱲᱮᱭᱟᱜ, ᱥᱚᱨᱠᱟᱨ ᱡᱮᱢᱚᱱ ᱯᱨᱮᱥᱟᱨ ᱨᱮ ᱧᱟᱢ ᱫᱟᱲᱮᱭᱟᱜ, ᱟᱨ ᱢᱤᱫᱴᱮᱡ ᱯᱨᱮᱥᱟᱨ ᱜᱨᱩᱯ ᱞᱮᱠᱟᱛᱮ ᱟᱵᱚᱣᱟᱜ ᱱᱚᱣᱟ ᱥᱮᱸᱜᱮᱞ ᱚᱵᱷᱤᱭᱟᱱ ᱡᱮᱢᱚᱱ ᱛᱟᱦᱮᱱ ᱢᱟ, ᱚᱱᱟ ᱟᱥ ᱵᱚᱱ ᱫᱚᱦᱚᱭᱮᱫ ᱠᱟᱱᱟ᱾ ᱟᱫᱚ ᱱᱤᱭᱟᱹ ᱚᱠᱛᱮ ᱨᱮ ᱟᱵᱚᱣᱟᱜ ᱡᱟᱹᱛᱤᱭᱟᱹᱨᱤ ᱢᱟᱱ ᱯᱚᱧᱪᱤᱛᱮ ᱩᱱᱠᱤᱱ ᱵᱟᱱᱟ ᱦᱚᱲᱤᱧ ᱢᱟᱱᱚᱛ